ᱚᱸᱰᱮ ᱫᱚ ᱴᱷᱤᱠᱟᱹ ᱜᱮ ᱵᱟᱝ ᱴᱷᱤᱠᱟᱹ ᱦᱩᱭᱱᱟ᱾ ᱛᱚ ᱡᱟᱥᱴ ᱛᱩᱯᱩ ᱨᱮᱰᱤ ᱠᱟᱹᱱᱟᱹᱧ᱾ ᱛᱚ ᱱᱤᱛᱚᱜ ᱤᱧ ᱪᱟᱞᱟᱜ ᱞᱟᱹᱜᱤᱫ ᱠᱟᱴᱠᱟᱰᱤ, ᱡᱩᱫᱤ ᱚᱱᱟ ᱞᱟᱦᱟ ᱵᱞᱚᱜ ᱯᱮ ᱧᱮᱞ ᱠᱟᱜ ᱠᱷᱟᱱ ᱯᱮ ᱵᱟᱲᱟᱭᱟ ᱦᱟᱸᱜ᱾ ᱛᱚᱧ ᱢᱚᱱᱮᱭᱮᱫᱟᱹᱧ ᱠᱤ ᱟᱹᱰᱤ ᱫᱤᱱ ᱠᱷᱚᱱ ᱥᱮ ᱟᱯᱮ ᱤᱧᱟᱹᱜ ᱢᱮᱡᱤᱠ ᱵᱟᱯᱮ ᱧᱮᱞ ᱟᱠᱟᱫᱼᱟ᱾ ᱤᱧ ᱵᱟᱰᱟᱭᱟᱹᱧ, ᱱᱚᱣᱟ ᱯᱮ ᱧᱮᱞᱮᱫ ᱜᱮᱭᱟ ᱠᱤ ᱪᱮᱫ ᱞᱮᱠᱟ ᱦᱚᱲᱢᱚᱭ ᱫᱮᱠᱷᱟᱣᱮᱫ ᱛᱟᱭᱟ᱾ ᱟᱫᱚ ᱥᱤᱠᱥ ᱯᱮᱠ ᱠᱚᱫᱚ ᱵᱟᱹᱱᱩᱜ ᱟᱱ ᱛᱤᱧᱟᱹ, ᱟᱫᱚ ᱡᱤᱢ ᱠᱚᱫᱚ ᱵᱟᱹᱧ ᱪᱟᱞᱟᱜᱼᱟ ᱥᱮ, ᱚᱱᱟ ᱠᱷᱟᱹᱛᱤᱨ ᱛᱮ᱾ ᱛᱚ ᱢᱚᱱᱮ ᱠᱮᱜᱼᱟᱹᱧ ᱠᱤ ᱟᱹᱰᱤ ᱫᱤᱱ ᱠᱷᱚᱱ ᱟᱯᱮ ᱡᱟᱫᱩ ᱵᱟᱹᱧ ᱫᱮᱠᱷᱟᱣ ᱟᱠᱟᱫ ᱯᱮᱭᱟ ᱥᱮ᱾ ᱡᱟᱦᱟᱸᱭ ᱠᱚ ᱱᱤᱭᱩ ᱵᱷᱤᱭᱩᱣᱟᱨ ᱯᱮ ᱦᱤᱡᱩᱜ ᱠᱟᱱ ᱛᱟᱵᱚᱱᱟ, ᱩᱱᱠᱩ ᱠᱚ ᱵᱟᱯᱮ ᱵᱟᱲᱟᱭ ᱛᱟᱵᱚᱱᱟ ᱠᱤ ᱤᱧ ᱠᱟᱹᱡ ᱠᱟᱹᱡ ᱡᱟᱫᱩ ᱦᱚᱸᱧ ᱵᱟᱲᱟᱭ ᱜᱮᱭᱟ᱾ ᱛᱚ ᱤᱧ ᱫᱮᱠᱷᱟᱣ ᱟᱯᱮ ᱞᱮᱜᱮ᱾ ᱱᱚᱣᱟ ᱠᱟᱱᱟ ᱡᱟᱢᱟ, ᱢᱤᱫ ᱫᱷᱟᱣ ᱱᱚᱝᱠᱟ ᱞᱮᱠᱷᱟᱱ ᱜᱤᱧ ᱦᱚᱨᱚᱜ ᱩᱛᱟᱹᱨᱚᱜᱼᱟ᱾ ᱟᱹᱰᱤ ᱦᱚᱲ ᱵᱟᱯᱮ ᱯᱟᱹᱛᱭᱟᱹᱜ ᱠᱟᱱᱟ ᱥᱮ, ᱱᱤᱛᱚᱜ ᱫᱚᱯᱮ ᱯᱟᱹᱛᱭᱟᱹᱜᱼᱟ ᱦᱟᱸᱜ᱾ ᱮ ᱢᱟᱨᱟᱝ ᱵᱩᱨᱩ, ᱡᱟᱦᱮᱨ ᱟᱭᱳ, ᱢᱟᱥᱮ ᱢᱤᱫ ᱫᱷᱟᱣ ᱡᱟᱫᱩ ᱥᱮᱬᱟᱣᱟᱹᱧ ᱢᱮ᱾ ᱧᱮᱞ ᱠᱮᱜᱼᱟ ᱯᱮ, ᱤᱧ ᱢᱮᱛᱟ ᱯᱮ ᱠᱟᱹᱱᱟᱹᱧ ᱥᱮ ᱡᱟᱫᱩ ᱠᱟᱹᱡ ᱠᱟᱹᱡ ᱤᱧ ᱵᱟᱲᱟᱭᱟ᱾ ᱛᱚ ᱯᱮᱱᱴ ᱨᱮᱭᱟᱜ ᱫᱚ ᱵᱷᱮᱜᱟᱨ ᱫᱤᱱ, ᱛᱮᱦᱮᱧ ᱫᱚ ᱵᱟᱝ ᱜᱮ᱾ ᱱᱤᱛᱚᱜ ᱟᱹᱰᱤ ᱜᱟᱱ ᱜᱮ ᱵᱟᱡᱟᱣ ᱮᱱᱟ, ᱪᱤᱠᱟᱹᱛᱮ ᱥᱤᱢᱟᱭ ᱞᱟᱹᱭ ᱞᱮᱫ ᱛᱟᱦᱮᱱᱟ ᱠᱤ 11:30 ᱵᱟᱡᱮ ᱛᱮ ᱥᱮᱴᱮᱨᱚᱜ ᱢᱮ ᱭᱟ ᱯᱷᱤᱨ 11 ᱵᱟᱡᱮ ᱛᱮ᱾ ᱚᱞᱨᱮᱰᱤ ᱱᱚᱰᱮ ᱜᱮ 11:30 ᱵᱟᱡᱟᱣ ᱠᱟᱱᱟ᱾ ᱛᱚ ᱵᱤᱨᱟᱴ ᱮ ᱨᱟᱹᱜᱤᱜᱼᱟ ᱵᱟᱠᱷᱟᱱ ᱫᱚ᱾ ᱛᱚᱧ ᱢᱚᱱᱮᱭᱟ ᱠᱤ ᱞᱚᱜᱚᱱ ᱫᱷᱟᱨᱟ ᱜᱤᱧ ᱩᱴᱷᱟᱹᱜᱼᱟ᱾ ᱵᱟᱨ ᱯᱮ ᱫᱤᱱ ᱯᱚᱨᱮ ᱛᱮᱦᱮᱧ ᱱᱟ ᱥᱤᱛᱩᱝ ᱮᱫᱟ ᱵᱷᱟᱹᱜᱤ ᱪᱮᱦᱨᱟ᱾ ᱞᱟᱜᱽᱵᱷᱟᱜᱽ ᱪᱤᱠᱟᱹᱛᱮ ᱦᱚᱞᱟ ᱢᱟᱫᱷᱮᱨ ᱫᱚ ᱠᱷᱟᱹᱞᱤ ᱨᱤᱢᱤᱞ ᱟᱨ ᱨᱤᱢᱤᱞ ᱜᱮ ᱛᱟᱦᱮᱸ ᱠᱟᱱ ᱛᱟᱦᱮᱱᱟ᱾ ᱛᱮᱦᱮᱧ ᱱᱟ ᱥᱤᱛᱩᱝ ᱠᱟᱜ ᱪᱮᱦᱨᱟ ᱧᱚᱜ ᱵᱩᱡᱷᱟᱹᱜ ᱠᱟᱱᱟ᱾ ᱥᱤᱛᱩᱝ ᱢᱟ ᱤᱧᱟᱹᱜ ᱟᱹᱰᱤᱜᱟᱱ ᱞᱩᱜᱽᱲᱤ ᱠᱚᱦᱚᱸ ᱵᱟᱝ ᱨᱚᱦᱚᱲ ᱠᱟᱱᱟ᱾ ᱱᱚᱣᱟ ᱦᱚᱸ ᱯᱩᱨᱟᱹ ᱵᱮᱥ ᱴᱷᱤᱠ ᱫᱚ ᱵᱟᱝ, ᱦᱟᱞᱠᱟ ᱦᱟᱞᱠᱟ᱾ ᱪᱤᱠᱟᱹᱛᱮ ᱱᱚᱰᱮ ᱞᱩᱜᱽᱲᱤ ᱵᱟᱹᱧ ᱟᱹᱜᱩ ᱟᱠᱟᱫ ᱛᱟᱦᱮᱱᱟ, ᱯᱨᱚᱵᱞᱮᱢ ᱚᱱᱟ ᱠᱟᱱᱟ᱾ ᱪᱮᱫ ᱯᱮ ᱪᱤᱠᱟᱹ ᱫᱟᱲᱮᱭᱟᱜᱼᱟ? ᱨᱚᱦᱚᱲ ᱫᱚ ᱨᱚᱦᱚᱲ ᱠᱟᱱᱟ, ᱢᱚᱛᱞᱚᱵ ᱨᱚᱦᱚᱲ ᱫᱚ ᱨᱚᱦᱚᱲ ᱠᱟᱱᱟ, ᱢᱤᱫ ᱵᱟᱨ ᱱᱚᱰᱮ ᱱᱟᱰᱮ ᱢᱤᱫ ᱵᱟᱨ ᱴᱷᱮᱱ ᱵᱟᱝ ᱨᱚᱦᱚᱲ ᱠᱟᱱᱟ, ᱵᱟᱠᱷᱟᱱ ᱯᱮ ᱞᱟᱹᱭᱟ ᱚᱫᱟ ᱞᱩᱜᱽᱲᱤ ᱦᱚᱨᱚᱜ ᱠᱟᱛᱮ ᱪᱟᱞᱟᱜ ᱠᱟᱱᱟ᱾ ᱵᱟᱝᱜᱮ, ᱚᱱᱠᱟᱱ ᱠᱟᱛᱷᱟ ᱵᱟᱝ ᱠᱟᱱᱟ, ᱢᱤᱫ ᱵᱟᱨ ᱴᱷᱮᱱ ᱵᱟᱝ ᱨᱚᱦᱚᱲ ᱠᱟᱱᱟ, ᱡᱚ ᱠᱤ ᱱᱤᱛᱚᱜ ᱪᱟᱞᱟᱣ ᱪᱟᱞᱟᱣ ᱛᱮ ᱦᱟᱣᱟ ᱧᱟᱢ ᱞᱮᱠᱷᱟᱱ ᱜᱮ ᱨᱚᱦᱚᱲᱚᱜᱼᱟ᱾ ᱦᱮᱞᱢᱮᱴ ᱢᱟ ᱠᱚᱢᱯᱟᱞᱥᱟᱨᱤ ᱜᱮᱭᱟ᱾ ᱵᱮᱥᱤ ᱜᱷᱟᱹᱲᱤᱡ ᱢᱟ ᱵᱟᱹᱧ ᱛᱟᱦᱮᱱᱟ, ᱮᱱᱛᱮ ᱨᱮᱦᱚᱸ ᱪᱟᱨᱡᱽ ᱚᱱᱟ ᱛᱮᱧ ᱤᱫᱤᱭᱮᱫᱟ, ᱪᱤᱠᱟᱹᱛᱮ ᱵᱞᱚᱜ ᱵᱮᱱᱟᱣ ᱪᱚᱠᱠᱚᱨ ᱨᱮ ᱤᱧᱟᱹᱜ ᱵᱮᱴᱨᱤ ᱪᱟᱵᱟᱜ ᱜᱮᱭᱟ ᱦᱟᱸᱜ, ᱦᱟᱢᱮᱥᱟ ᱠᱤ ᱛᱟᱨᱦᱟ᱾ ᱯᱟᱣᱟᱨ ᱵᱮᱝᱠ ᱫᱚ ᱵᱟᱹᱧ ᱤᱫᱤᱭᱮᱫᱟ, ᱚᱸᱰᱮ ᱜᱮ ᱪᱟᱨᱡᱽ ᱥᱮ ᱯᱟᱣᱟᱨ ᱵᱮᱝᱠ ᱤᱧ ᱤᱫᱤᱭᱟ᱾ ᱯᱟᱣᱟᱨ ᱵᱮᱝᱠ ᱤᱫᱤ ᱞᱮᱠᱷᱟᱱ ᱜᱟᱱᱚᱜᱼᱟ, ᱯᱟᱣᱟᱨ ᱵᱮᱝᱠ ᱤᱧ ᱤᱫᱤᱭᱟ, ᱪᱟᱨᱡᱟᱨ ᱫᱚ ᱵᱟᱹᱧ ᱤᱫᱤᱭᱟ᱾ ᱱᱚᱣᱟ ᱥᱟᱵ ᱢᱮ᱾ ᱢᱤᱫ ᱫᱷᱟᱣ ᱨᱮᱜᱮ ᱱᱚᱰᱮ ᱦᱮᱞᱢᱮᱴ ᱤᱧ ᱦᱚᱨᱚᱜ ᱩᱛᱟᱹᱨ ᱠᱟᱜ ᱠᱟᱱᱟ, ᱪᱤᱠᱟᱹᱛᱮ ᱤᱧ ᱫᱚ ᱦᱚᱨ ᱨᱮ ᱛᱤᱸᱜᱩ ᱵᱟᱝ ᱥᱟᱱᱟᱧᱟ ᱱᱚᱣᱟ ᱦᱮᱞᱢᱮᱴ ᱭᱟ ᱯᱷᱤᱨ ᱢᱟᱥᱠ ᱞᱟᱹᱜᱤᱫ ᱛᱮᱫᱚ᱾ ᱥᱚᱡᱷᱮ ᱪᱟᱠᱩᱞᱤᱭᱟᱹ ᱨᱮ ᱯᱮᱴᱨᱳᱞ ᱯᱟᱢᱯ ᱤᱧ ᱯᱮᱨᱮᱡᱟ, ᱤᱱᱟᱹ ᱯᱚᱨᱮ ᱞᱟᱹᱰᱩᱧ ᱦᱟᱛᱟᱣᱟ, ᱤᱱᱟᱹ ᱯᱚᱨᱮᱧ ᱪᱟᱞᱟᱣ ᱩᱛᱟᱹᱨᱚᱜᱼᱟ᱾ ᱚᱠᱟᱨᱮ ᱢᱮᱱᱟᱜᱼᱟ ᱥᱮ ᱚᱠᱟᱨᱮ ᱢᱮᱱᱟᱜᱼᱟ? ᱱᱚᱰᱮ ᱵᱟᱹᱱᱩᱜᱼᱟ᱾ ᱢᱟᱱᱮ ᱜᱟᱹᱰᱤ ᱟᱹᱨᱩᱵ ᱢᱟᱧ ᱟᱹᱨᱩᱵ ᱠᱮᱭᱟ᱾ ᱴᱨᱟᱯᱷᱤᱠ ᱟᱨ ᱴᱨᱟᱯᱷᱤᱠ᱾ ᱵᱚᱦᱩᱛ ᱯᱷᱟᱞᱛᱩ ᱦᱚᱲ ᱠᱟᱱᱟ ᱯᱮ, ᱵᱚᱦᱩᱛ ᱯᱷᱟᱞᱛᱩ ᱦᱚᱲ᱾ ᱤᱧ ᱦᱮᱡ ᱟᱠᱟᱱᱟ, ᱟᱢ ᱫᱚ ᱦᱟᱱᱛᱮ ᱨᱮᱢ ᱫᱟᱬᱟ ᱡᱚᱝ ᱠᱟᱱᱟ, ᱢᱟᱥᱮ᱾ ᱱᱚᱛᱮ ᱨᱮ ᱱᱮᱴ ᱵᱟᱝ ᱪᱟᱞᱟᱜ ᱟᱨ ᱱᱩᱭ ᱦᱚᱸ ᱢᱤᱫᱴᱟᱝ ᱚᱱᱠᱟᱱ ᱦᱚᱲ ᱠᱟᱱ ᱜᱮᱭᱟ᱾ ᱮᱭ, ᱞᱟᱹᱰᱩ ᱵᱟᱹᱧ ᱟᱹᱜᱩ ᱞᱮᱫᱮᱭᱟ᱾ ᱫᱟᱬᱟ ᱫᱚ ᱨᱩᱣᱟᱹᱲ ᱢᱮ ᱟᱨ ᱟᱹᱜᱩᱭ ᱢᱮ᱾ ᱴᱟᱠᱞᱟ ᱪᱮᱫ? ᱚᱠᱚᱭ ᱴᱟᱠᱞᱟᱭᱟ? ᱦᱟᱲᱟᱢ ᱜᱮᱭᱟᱭ ᱱᱩᱭ ᱦᱚᱸ, ᱚᱱᱟ ᱠᱷᱟᱹᱛᱤᱨ ᱞᱟᱹᱰᱩ ᱵᱟᱭ ᱟᱹᱜᱩᱭᱟ᱾ ᱟᱪᱪᱷᱟ, ᱥᱤᱵᱤᱞᱟ ᱥᱮ ᱵᱟᱝ ᱜᱮ? ᱥᱤᱵᱤᱞ ᱜᱮᱭᱟ᱾ ᱥᱟᱹᱨᱤ ᱥᱮ? ᱤᱧ ᱠᱟᱹᱴᱤᱡ ᱫᱮ᱾ ᱢᱟᱭ, ᱟᱢ ᱦᱚᱸ ᱡᱚᱢ ᱥᱟᱱᱟᱭᱮᱫ ᱢᱮᱭᱟ? ᱦᱤᱡᱩᱜ ᱢᱮ᱾ ᱫᱚᱢᱮ ᱵᱤᱞᱤ ᱡᱟᱹᱥᱛᱤ ᱠᱟᱱᱟ ᱥᱮ? ᱦᱳᱭ᱾ ᱵᱤᱞᱤ ᱡᱟᱹᱥᱛᱤᱭᱟᱜ ᱫᱚ ᱵᱟᱝ ᱡᱚᱢ ᱥᱟᱱᱟ, ᱵᱮᱨᱮᱞ ᱧᱚᱜ ᱫᱩᱥᱟᱹ ᱧᱟᱢ ᱢᱮ᱾ ᱦᱮᱸᱭᱟ? ᱵᱮᱨᱮᱞ ᱧᱚᱜᱟᱜ ᱫᱚ ᱚᱠᱟᱨᱤᱧ ᱧᱟᱢᱟ? ᱵᱮᱨᱮᱞ ᱟᱹᱜᱩᱭ ᱛᱟᱞᱟᱝ ᱢᱮᱥᱮ᱾ ᱵᱮᱨᱮᱞᱟᱜ ᱵᱟᱹᱱᱩᱜᱼᱟ? ᱞᱟᱹᱭᱟᱹᱧ ᱢᱮ ᱟᱨ ᱢᱤᱫ ᱫᱷᱟᱣ᱾ ᱪᱮᱫ ᱰᱟᱭᱞᱚᱜᱽ ᱮᱢ ᱞᱟᱹᱭ ᱠᱮᱭᱟ? ᱴᱮᱴᱳᱭ ᱥᱮ ᱵᱟᱪᱱᱟ ᱦᱮ᱾ ᱪᱮᱫ ᱥᱮ ᱵᱟᱪᱱᱟ ᱦᱮ? ᱴᱮᱴᱳᱭ, ᱚᱱᱟ ᱢᱟᱱᱮ ᱪᱮᱫ? ᱚᱱᱟ ᱢᱟᱱᱮ ᱛᱚ ᱟᱞᱮ ᱜᱮ ᱵᱟᱞᱮ ᱵᱟᱲᱟᱭᱟ᱾ ᱚᱱᱟ ᱫᱚ ᱱᱤᱠ ᱱᱮᱢ ᱠᱚ ᱫᱚᱦᱚ ᱟᱠᱟᱜᱼᱟ ᱠᱳᱨᱳᱱᱟ ᱨᱮᱭᱟᱜ᱾ ᱚ, ᱪᱮᱫ ᱮᱢ ᱞᱟᱹᱭ ᱠᱮᱭᱟ? ᱴᱮᱴᱮ ᱥᱮ ᱵᱟᱪᱱᱟ᱾ ᱴᱮᱴᱮ ᱥᱮ ᱵᱟᱪᱱᱟ᱾ ᱴᱮᱴᱳᱭ ᱵᱚᱠᱟ᱾ ᱛᱮᱭᱟᱜ ᱫᱟᱜ᱾ ᱦᱟᱹᱠᱩ ᱩᱛᱩ᱾ ᱟᱹᱰᱤ ᱡᱳᱨ ᱠᱚ ᱩᱭᱦᱟᱹᱨᱮᱫ ᱢᱮ ᱛᱟᱦᱮᱱᱟ ᱦᱚᱲ ᱠᱚ᱾ ᱚᱠᱚᱭ? ᱚᱱᱠᱟ ᱜᱮ ᱦᱚᱲ ᱠᱚ ᱢᱮᱱᱟᱜ ᱠᱚᱣᱟ᱾ ᱚᱠᱚᱭ ᱦᱚᱲ ᱪᱚ? ᱞᱟᱹᱭᱟ ᱠᱚ, "ᱛᱤᱥᱮᱢ ᱟᱹᱜᱩᱭᱮᱭᱟ?" ᱛᱤᱱᱟᱹᱜ ᱞᱚᱜᱚᱱ ᱜᱮ᱾ ᱞᱩᱜᱽᱲᱤ ᱠᱚ ᱵᱮᱠᱟᱨ ᱥᱚᱵᱚᱫ ᱦᱩᱭᱩᱜ ᱠᱟᱱ ᱛᱟᱢᱟ, ᱞᱟᱹᱭᱟ᱾ ᱥᱚᱵᱚᱫ ᱧᱟᱢ᱾ ᱵᱟᱦ, ᱵᱟᱦ᱾ ᱛᱚ, ᱪᱮᱫ ᱞᱮᱠᱟᱢ ᱵᱩᱡᱷᱟᱹᱣ ᱮᱫᱟ ᱛᱚᱵᱮ ᱩᱱᱟᱹᱜ ᱫᱤᱱ ᱯᱚᱨᱮ ᱤᱧᱮᱢ ᱧᱮᱞᱤᱧ ᱠᱟᱱᱟ? ᱵᱮᱥ ᱜᱮ, ᱪᱮᱫ ᱞᱮᱠᱟ? ᱦᱳᱭ᱾ ᱛᱚ, ᱟᱫᱚ ᱨᱮ ᱛᱤᱸᱜᱩ ᱦᱩᱭ ᱠᱟᱱᱟ, ᱠᱟᱹᱡ ᱢᱟᱥᱠ ᱞᱤᱧ ᱞᱟᱜᱟᱣ ᱞᱮᱜᱮ, ᱪᱤᱠᱟᱹᱛᱮ ᱵᱟᱡᱟᱨ ᱥᱮᱴᱮᱨᱚᱜ ᱠᱟᱱᱟ ᱟᱨ ᱫᱟᱜ ᱨᱤᱢᱤᱞ ᱦᱚᱸ ᱨᱟᱠᱟᱵ ᱟᱠᱟᱱᱟ᱾ ᱟᱨ ᱫᱟᱜ ᱨᱤᱢᱤᱞ ᱦᱚᱸ ᱨᱟᱠᱟᱵ ᱟᱠᱟᱱᱟ᱾ ᱛᱚ, ᱪᱮᱫ ᱯᱮ ᱞᱟᱹᱭᱟ? ᱪᱮᱫ ᱯᱮ ᱞᱟᱹᱭᱟ? ᱧᱮᱞ ᱯᱮ᱾ ᱢᱟᱥᱠ ᱞᱟᱜᱟᱣ ᱢᱮ᱾ ᱱᱤᱛᱚᱜ ᱰᱟᱭᱨᱮᱠᱴ ᱞᱤᱧ ᱪᱟᱞᱟᱜᱼᱟ ᱢᱟᱢᱟ ᱚᱲᱟᱜ, ᱪᱤᱠᱟᱹᱛᱮ ᱤᱧᱟᱹᱜ ᱡᱟᱦᱟᱸ ᱛᱤᱱᱟᱹᱜ ᱞᱩᱜᱽᱲᱤ ᱠᱚ ᱢᱮᱱᱟᱜᱼᱟ ᱢᱟᱢᱟ ᱚᱲᱟᱜ ᱨᱮᱜᱮ ᱢᱮᱱᱟᱜᱼᱟ᱾ ᱤᱱᱟᱹ ᱯᱚᱨᱮ ᱚᱸᱰᱮ ᱠᱷᱚᱱ ᱞᱤᱧ ᱪᱟᱞᱟᱜᱼᱟ ᱰᱤᱞᱟᱦᱟᱨᱟ᱾ ᱟᱹᱰᱤ ᱫᱤᱱ ᱯᱚᱨᱮ᱾ ᱪᱚ ᱛᱚ ᱯᱷᱤᱨ ᱮᱠᱫᱚᱢ ᱫᱮᱡᱚᱜ ᱢᱮ᱾ ᱧᱮᱞ ᱢᱮ, ᱟᱹᱰᱤ ᱦᱚᱲ ᱠᱚ ᱞᱟᱹᱭ ᱟᱠᱟᱫ ᱛᱟᱦᱮᱱᱟ ᱥᱟᱹᱲᱤ ᱛᱮ ᱵᱷᱟᱜᱮᱢ ᱧᱮᱞᱚᱜᱼᱟ, ᱯᱷᱤᱨ ᱵᱷᱤ ᱱᱚᱣᱟᱢ ᱦᱚᱨᱚᱜ ᱟᱠᱟᱫᱼᱟ ᱦᱟᱸᱜ᱾ ᱟᱫᱚ ᱟᱭᱳ ᱵᱟᱵᱟ ᱚᱲᱟᱜ ᱫᱚ᱾ ᱪᱚᱞᱚ ᱵᱚᱱ ᱪᱟᱞᱟᱣ ᱞᱮᱱ ᱜᱮ᱾ ᱭᱟ, ᱢᱟᱫᱟ ᱪᱚᱴᱟᱣ ᱞᱮᱱᱠᱷᱟᱱ ᱢᱚᱡᱟ ᱞᱮᱠᱷᱟᱱ ᱵᱩᱡᱷᱟᱹᱣᱟ᱾ ᱢᱚᱛᱞᱚᱵ ᱠᱤ ᱱᱤᱛᱚᱜ ᱫᱟᱜ ᱮᱫᱟᱭ, ᱵᱩᱡᱷᱟᱹᱣ ᱠᱮᱫᱟᱢ ᱥᱮ? ᱟᱨ ᱱᱤᱛᱚᱜ ᱟᱫᱷᱟ ᱦᱚᱨ ᱨᱮ ᱢᱮᱱᱟᱜ ᱞᱤᱧᱟ, ᱱᱤᱛᱚᱜ ᱞᱤᱧ ᱯᱟᱨᱚᱢ ᱟᱠᱟᱫᱼᱟ ᱫᱤᱜᱷᱤ ᱥᱮᱫ᱾ ᱛᱚ ᱞᱤᱧ ᱢᱚᱱᱮᱭᱮᱫᱟ ᱠᱤ ᱫᱟᱜ ᱛᱮᱞᱟᱝ ᱪᱟᱞᱟᱜᱼᱟ ᱥᱮ ᱵᱟᱞᱟᱝ ᱪᱟᱞᱟᱜᱼᱟ, ᱞᱮᱠᱤᱱ ᱢᱚᱡᱟ ᱦᱮᱡ ᱠᱚᱜᱼᱟ᱾ ᱱᱤᱛᱚᱜ ᱫᱚ ᱡᱳᱨ ᱜᱮ ᱫᱟᱜ ᱠᱮᱜᱼᱟᱭ᱾ ᱛᱚ ᱱᱚᱛᱮ ᱥᱩᱨ ᱨᱮ ᱢᱤᱫᱴᱟᱝ ᱰᱷᱟᱵᱟ ᱢᱮᱱᱟᱜᱼᱟ, ᱛᱚ ᱚᱸᱰᱮ ᱜᱮ ᱨᱩᱣᱟᱹᱲ ᱦᱩᱭᱩᱜᱼᱟ ᱢᱚᱱᱮ ᱵᱟᱲᱟ ᱦᱩᱭᱩᱜ ᱠᱟᱱᱟ, ᱭᱟ ᱯᱷᱤᱨ ᱧᱮᱞ ᱜᱮ ᱦᱟᱸᱜ ᱪᱤᱠᱟᱹᱛᱮ᱾ ᱡᱟᱹᱥᱛᱤ ᱫᱷᱟᱨᱟ ᱜᱮ ᱫᱟᱜ ᱮᱫᱟᱭ, ᱠᱟᱹᱡ ᱫᱚ ᱵᱟᱝ ᱜᱮ᱾ ᱯᱷᱳᱱ ᱫᱚ ᱞᱚᱦᱚᱫᱚᱜ ᱨᱮᱦᱚᱸ ᱠᱳᱭ ᱯᱷᱚᱨᱠ ᱵᱟᱝ ᱯᱟᱲᱟᱜ ᱛᱤᱧᱟᱹ, ᱵᱩᱡᱷᱟᱹᱣ ᱠᱮᱜᱼᱟᱢ ᱥᱮ? ᱮᱱᱛᱮ ᱨᱮᱦᱚᱸ ᱵᱷᱤᱰᱤᱭᱳ ᱫᱚ ᱵᱮᱱᱟᱜ ᱢᱮ᱾ ᱯᱷᱳᱱ ᱠᱷᱟᱨᱟᱯ ᱞᱮᱱᱠᱷᱟᱱ ᱱᱟᱣᱟᱱᱟᱜ ᱦᱟᱛᱟᱣ ᱦᱩᱭᱩᱜᱼᱟ᱾ ᱢᱟᱱᱮ ᱭᱟ ᱟᱨᱟᱢ ᱥᱮ, ᱟᱨᱟᱢ ᱥᱮ ᱨᱟᱠᱟᱵ ᱢᱮ, ᱱᱚᱝᱠᱟ ᱛᱮᱫᱚ ᱵᱟᱭ ᱯᱨᱚᱵᱞᱮᱢ ᱵᱟᱭ ᱦᱩᱭᱩᱜᱼᱟ᱾ ᱱᱚᱛᱮ ᱠᱷᱚᱱ ᱭᱟ ᱯᱷᱤᱨ ᱦᱟᱱᱛᱮ ᱠᱷᱚᱱ ᱫᱟᱜ ᱵᱚᱞᱚ ᱞᱮᱱᱟ, ᱟᱢ ᱫᱚ ᱱᱚᱝᱠᱟ ᱛᱮ ᱨᱟᱠᱟᱵ ᱢᱮᱥᱮ, ᱱᱚᱝᱠᱟ ᱛᱮ ᱜᱟᱱᱚᱜ ᱜᱮᱫᱚ᱾ ᱪᱚᱞᱚ, ᱦᱮᱸ? Get ready to race. ᱯᱩᱨᱟᱹ ᱮᱠᱫᱚᱢ ᱫᱟᱜ ᱨᱮ᱾ ᱴᱷᱤᱠ ᱜᱮᱭᱟ, ᱪᱟᱞᱟᱜ ᱠᱟᱱᱟᱞᱮ᱾ ᱟᱨ ᱤᱱᱠᱟᱹ ᱫᱟᱜᱮᱫ ᱜᱮᱭᱟ, ᱪᱮᱫ ᱯᱮ ᱪᱤᱠᱟᱹᱭᱟ? ᱪᱟᱞᱟᱜ ᱦᱩᱭᱩᱜᱼᱟ, ᱢᱟᱱᱮ ᱪᱟᱞᱟᱜ ᱦᱩᱭᱩᱜᱼᱟ᱾ ᱢᱟᱫᱟ ᱞᱮᱠᱷᱟᱡ ᱟᱢᱟᱜ ᱫᱚ᱾ ᱢᱟᱫᱟ ᱠᱷᱟᱱᱮ ᱢᱟᱫᱟ ᱦᱩᱭᱩᱜᱼᱟ᱾ ᱪᱚᱞᱚ ᱪᱟᱞᱟᱜ ᱦᱩᱭᱩᱜᱼᱟ᱾ ᱢᱚᱛᱞᱚᱵ ᱠᱤ ᱰᱷᱟᱭ ᱦᱩᱰᱩᱨ ᱵᱟᱭ ᱰᱷᱟᱭ ᱦᱩᱰᱩᱨ ᱫᱟ, ᱛᱚ ᱚᱱᱟ ᱠᱷᱟᱹᱛᱤᱨ ᱟᱹᱞᱤᱧ ᱥᱟᱦᱚᱥ ᱜᱮᱞᱤᱧ ᱵᱩᱡᱷᱟᱹᱣᱮᱫᱼᱟ᱾ ᱠᱳᱱᱳ ᱞᱚᱦᱚᱫᱚᱜ ᱠᱟᱱᱟ ᱛᱚ ᱞᱟᱭᱤᱠ ᱠᱚᱨᱮ ᱢᱤᱫᱴᱟᱝ ᱟᱹᱰᱤ ᱡᱳᱨ ᱛᱮ ᱫᱟᱜ ᱦᱮᱡ ᱠᱮᱜᱼᱟ᱾ ᱥᱟᱦᱟᱫ ᱪᱟᱵᱟ ᱟᱠᱟᱱᱟ᱾ ᱛᱚ ᱟᱹᱞᱤᱧ ᱞᱤᱧ ᱥᱮᱴᱮᱨ ᱟᱠᱟᱱᱟ ᱚᱲᱟᱜ ᱩᱛᱟᱹᱨ, ᱟᱨ ᱢᱟᱢᱟ ᱚᱲᱟᱜ ᱠᱷᱚᱱ ᱥᱚᱡᱷᱮ ᱱᱚᱰᱮ ᱦᱮᱡ ᱦᱩᱭᱱᱟ᱾ ᱢᱟᱱᱮ ᱚᱸᱰᱮ ᱢᱤᱫ ᱜᱷᱟᱹᱲᱤᱡ ᱞᱮᱴ ᱮᱱᱟ, ᱠᱨᱤᱠᱮᱴ ᱠᱷᱮᱞ ᱦᱩᱭᱩᱜ ᱠᱟᱱ ᱛᱟᱦᱮᱱᱟ ᱠᱟᱹᱡ, ᱤᱱᱟᱹ ᱯᱚᱨᱮ ᱜᱮ ᱦᱮᱡ ᱦᱩᱭᱱᱟ ᱛᱟᱨᱟᱥᱤᱧ᱾ ᱟᱨ ᱱᱚᱛᱮᱱᱟᱜ ᱦᱟᱞᱚᱛ ᱯᱮ ᱧᱮᱞ ᱮᱫᱟ, ᱢᱟᱱᱮ ᱜᱚᱴᱟ ᱞᱩᱜᱽᱲᱤ ᱟᱨ ᱞᱩᱜᱽᱲᱤ, ᱪᱤᱠᱟᱹᱛᱮ ᱡᱚᱛᱚ ᱞᱚᱦᱚᱫ ᱜᱮ ᱛᱟᱹᱞᱤᱧᱟ, ᱞᱚᱦᱚᱫ ᱜᱮᱭᱟ, ᱵᱟᱭ ᱨᱚᱦᱚᱲ ᱟᱠᱟᱱᱟ᱾ ᱛᱚ ᱱᱤᱛᱚᱜ ᱢᱚᱱᱮ ᱵᱟᱲᱟ ᱦᱩᱭᱩᱜ ᱠᱟᱱᱟ ᱠᱟᱹᱡ ᱢᱮᱜᱤ ᱵᱮᱱᱟᱣ ᱦᱩᱭᱩᱜᱼᱟ ᱟᱨ ᱠᱟᱹᱡ ᱡᱚᱢ ᱦᱩᱭᱩᱜᱼᱟ, ᱪᱤᱠᱟᱹᱛᱮ ᱦᱟᱞᱠᱟ ᱦᱟᱞᱠᱟ ᱫᱟᱜ ᱮ ᱡᱚᱨᱚᱭᱮᱫᱟ᱾ ᱛᱚ ᱦᱟᱞᱠᱟ ᱦᱟᱞᱠᱟ ᱫᱟᱜ ᱡᱚᱨᱚ ᱨᱮ ᱞᱚᱞᱚ ᱡᱤᱱᱤᱥ ᱡᱚᱢ ᱫᱚ ᱟᱹᱰᱤ ᱪᱮᱦᱨᱟ ᱜᱮ ᱵᱩᱡᱷᱟᱹᱜᱼᱟ᱾ ᱱᱤᱛᱚᱜ ᱱᱟ ᱟᱹᱥᱩᱲ ᱠᱟᱭ ᱫᱟᱜ ᱠᱚ, ᱵᱟᱠᱷᱟᱱ ᱫᱚ ᱦᱟᱨᱮᱠ, ᱱᱤᱛᱚᱜ ᱱᱟ ᱟᱹᱥᱩᱲ ᱠᱟᱭ, ᱵᱟᱠᱷᱟᱱ ᱫᱚ ᱥᱟᱨᱟ ᱜᱷᱟᱹᱲᱤᱡ ᱮ ᱫᱟᱜᱮᱫ ᱛᱟᱦᱮᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱠᱚᱢᱮᱱᱴ ᱟᱨ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱴᱷᱤᱠ ᱜᱮᱭᱟ ᱛᱚᱵᱮ, ᱡᱚᱛᱚ ᱦᱚᱲ ᱵᱮᱥᱛᱮ ᱛᱟᱦᱮᱱ ᱯᱮ᱾ ᱵᱟᱭ ᱡᱚᱛᱚ᱾